ᱯᱩᱞᱤᱥ ᱯᱨᱚᱥᱟᱥᱚᱱ ᱫᱚ ᱱᱚᱣᱟ ᱠᱟᱛᱷᱟ ᱠᱚ ᱢᱮᱱᱫᱟ, SIR form fill up ᱯᱮ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱟᱨ ᱟᱞᱮ ᱫᱚᱞᱮ ᱢᱮᱱᱫᱟ, SIR ᱵᱟᱝᱞᱮ ᱯᱷᱤᱞᱟᱯ᱾ ᱮᱢᱱᱤ ᱛᱮᱜᱮ ᱛᱚ ᱥᱚᱨᱠᱟᱨ ᱠᱷᱚᱱ ᱥᱩᱡᱳᱜᱽ ᱥᱩᱵᱤᱫᱷᱟ ᱢᱟ ᱵᱟᱞᱮ ᱧᱟᱢ ᱮᱫᱟ, ᱥᱩᱫᱷᱩ ᱪᱟᱣᱞᱮ ᱪᱷᱟᱲᱟ ᱮᱴᱟᱜ ᱠᱤᱪᱷᱩ ᱫᱚ ᱵᱟᱞᱮ ᱧᱟᱢ ᱠᱟᱫᱟ ᱪᱮᱫ ᱜᱮ᱾ ᱟᱫᱚ ᱵᱚᱧᱪᱤᱛᱚ ᱠᱷᱟᱡ ᱵᱚᱧᱪᱤᱛᱚ ᱦᱚᱪᱚᱜ ᱞᱮ ᱚᱱᱟ ᱠᱷᱚᱡ ᱫᱚ᱾ ᱟᱞᱮ ᱫᱚ ᱱᱤᱭᱟᱹ ᱜᱮᱠᱚ ᱵᱩᱡᱷᱟᱹᱣ ᱦᱚᱴᱚ ᱠᱟᱞᱮ ᱠᱟᱱᱟ ᱡᱮ ᱱᱚᱣᱟ SIR form ᱯᱩᱨᱩᱱ ᱯᱮ᱾ ᱵᱟᱸᱠᱩᱲᱟ ᱨᱮ SIR ᱯᱮᱨᱮᱡ ᱦᱚᱪᱚ ᱞᱟᱹᱜᱤᱫ ᱛᱮ ᱥᱟᱱᱛᱟᱲ ᱟᱛᱳ ᱨᱮ ᱯᱩᱞᱤᱥ᱾ ᱯᱩᱞᱤᱥ ᱥᱟᱶ ᱦᱩᱭ ᱟᱠᱟᱱᱟ ᱟᱛᱳ ᱦᱚᱲᱟᱜ ᱠᱷᱟᱹᱯᱟᱹᱨᱤᱭᱟᱹ᱾ ᱵᱟᱲᱟᱭ ᱟᱠᱟᱱᱟ 79 ᱜᱚᱴᱟᱝ ᱥᱟᱱᱛᱟᱲ ᱜᱷᱟᱨᱚᱸᱡᱽ ᱨᱮᱱ ᱦᱚᱲ ᱵᱟᱝ ᱠᱚ ᱯᱮᱨᱮᱡ ᱟᱠᱟᱫᱼᱟ ᱯᱷᱚᱨᱚᱢ᱾ ᱥᱟᱱᱛᱟᱲ ᱜᱷᱟᱨᱚᱸᱡᱽ ᱟᱜ ᱯᱟᱹᱛᱭᱟᱹᱣ ᱢᱟᱹᱡᱷᱤ ᱥᱚᱨᱠᱟᱨ ᱪᱮᱛᱟᱱ ᱨᱮ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱡᱟᱦᱟᱸ ᱨᱮ ᱯᱩᱞᱤᱥ ᱟᱨ ᱟᱛᱳ ᱦᱚᱲ ᱛᱟᱞᱟᱨᱮ ᱠᱷᱟᱹᱯᱟᱹᱨᱤᱭᱟᱹ ᱨᱮᱭᱟᱜ ᱪᱤᱛᱟᱹᱨ ᱧᱮᱞᱚᱜᱚᱜ ᱠᱟᱱᱟ᱾ ᱯᱩᱞᱤᱥ ᱵᱟᱨ ᱵᱟᱨ ᱢᱮᱱ ᱢᱮᱱ ᱛᱮᱠᱚ ᱞᱟᱸᱜᱟ ᱪᱟᱵᱟᱭᱮᱱᱟ ᱡᱮ ᱟᱯᱮ SIR form ᱯᱮᱨᱮᱡ ᱯᱮ, SIR form ᱯᱮᱨᱮᱡ ᱯᱮ᱾ ᱢᱮᱱᱠᱷᱟᱱ ᱟᱛᱳ ᱦᱚᱲ ᱫᱚ ᱢᱤᱫᱴᱟᱝ ᱜᱮ ᱠᱟᱛᱷᱟ ᱠᱚ ᱞᱟᱹᱭ ᱦᱚᱪᱚᱭᱮᱫᱟ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ, ᱟᱞᱮ ᱫᱚ SIR form ᱵᱟᱝᱞᱮ ᱯᱮᱨᱮᱡᱟ᱾ ᱵᱟᱝᱜᱟᱞ ᱯᱚᱱᱚᱛ ᱨᱮᱭᱟᱜ ᱵᱟᱸᱠᱩᱲᱟ ᱨᱟᱱᱤᱵᱟᱸᱫᱷ ᱴᱚᱴᱷᱟ ᱨᱮᱭᱟᱜ ᱪᱩᱨᱠᱩ, ᱢᱩᱪᱤᱠᱟᱛᱟ, ᱰᱩᱝᱨᱤᱰᱤ ᱟᱨ ᱵᱷᱮᱫᱟᱥᱚᱞ ᱨᱮᱱ ᱥᱟᱱᱛᱟᱲ ᱜᱷᱟᱨᱚᱸᱡᱽ ᱨᱮᱱ ᱦᱚᱲ ᱱᱤᱛ ᱦᱟᱹᱵᱤᱡ ᱛᱮ SIR form ᱵᱟᱝ ᱠᱚ ᱯᱮᱨᱮᱡ ᱟᱠᱟᱫᱟ᱾ ᱥᱩᱛᱨᱚ ᱞᱮᱠᱟᱛᱮ ᱵᱟᱲᱟᱭ ᱧᱟᱢ ᱟᱠᱟᱱᱟ ᱡᱮ ᱱᱤᱛ ᱦᱟᱹᱵᱤᱡ ᱛᱮ ᱱᱚᱣᱟ ᱟᱛᱳ ᱨᱮ 79 ᱜᱚᱴᱟᱝ ᱦᱚᱲ ᱱᱤᱛ ᱦᱟᱹᱵᱤᱡ ᱛᱮ SIR form ᱵᱟᱝ ᱠᱚ ᱯᱮᱨᱮᱡ ᱟᱠᱟᱫᱟ᱾ ᱟᱨ ᱱᱚᱣᱟ SIR form ᱵᱟᱝ ᱯᱮᱨᱮᱡ ᱠᱷᱟᱹᱛᱤᱨ ᱛᱮ ᱱᱚᱣᱟ ᱟᱛᱳ ᱨᱮ ᱯᱨᱚᱥᱟᱥᱚᱱ ᱠᱚ ᱥᱮᱴᱮᱨ ᱠᱟᱱ ᱛᱟᱦᱮᱱᱟ᱾ ᱱᱚᱣᱟ ᱥᱟᱱᱛᱟᱲ ᱟᱛᱳ ᱨᱮ ᱛᱟᱨᱟᱥᱤᱧ ᱚᱠᱛᱚ ᱨᱮ ᱥᱮᱴᱮᱨ ᱠᱟᱱ ᱛᱟᱦᱮᱱᱟ ᱠᱚ ᱱᱩᱠᱩ ᱯᱨᱚᱥᱟᱥᱚᱱ᱾ ᱯᱨᱚᱥᱟᱥᱚᱱ ᱯᱟᱦᱴᱟ ᱠᱷᱚᱱᱟᱜ ᱱᱩᱠᱩ ᱦᱚᱲ ᱵᱩᱡᱷᱟᱹᱣ ᱵᱩᱡᱷᱟᱹᱣ ᱛᱮᱠᱚ ᱟᱹᱭᱩᱵ ᱠᱮᱫᱟ, ᱮᱱᱛᱮ ᱨᱮᱦᱚᱸ SIR form ᱯᱮᱨᱮᱡ ᱞᱟᱹᱜᱤᱫ ᱛᱮ ᱨᱮᱵᱮᱱ ᱵᱟᱝ ᱠᱚ ᱛᱟᱦᱮᱸ ᱠᱟᱱᱟ᱾ ᱟᱛᱳ ᱦᱚᱲ ᱠᱚᱣᱟᱜ ᱢᱤᱫᱴᱟᱝ ᱜᱮ ᱞᱟᱹᱭ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ, ᱚᱱᱟ ᱞᱟᱹᱜᱤᱫ ᱛᱮ ᱟᱞᱮ ᱱᱚᱣᱟ SIR form ᱫᱚ ᱵᱟᱝᱞᱮ ᱯᱮᱨᱮᱡᱟ᱾ ᱯᱩᱞᱤᱥ ᱯᱨᱚᱥᱟᱥᱚᱱ ᱫᱚ ᱱᱚᱣᱟ ᱠᱟᱛᱷᱟ ᱠᱚ ᱢᱮᱱᱫᱟ, SIR form fill up ᱯᱮ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱟᱨ ᱟᱞᱮ ᱫᱚᱞᱮ ᱢᱮᱱᱫᱟ, SIR ᱵᱟᱝᱞᱮ ᱯᱷᱤᱞᱟᱯ᱾ ᱠᱟᱨᱚᱱ ᱫᱚ ᱟᱞᱮ ᱫᱚ ᱱᱤᱛᱚᱜ ᱫᱚ ᱱᱟᱜᱚᱨᱤᱠ ᱠᱷᱚᱡ ᱫᱚᱞᱮ ᱚᱪᱚᱜ ᱟᱠᱟᱱᱟ, ᱟᱞᱮ ᱫᱚ ᱢᱟᱹᱡᱷᱤ ᱥᱚᱨᱠᱟᱨ ᱨᱮᱞᱮ ᱵᱚᱞᱚ ᱟᱠᱟᱱᱟ᱾ ᱟᱨ ᱚᱱᱟᱜᱮ ᱱᱩᱠᱩ ᱯᱨᱚᱥᱟᱥᱚᱱ ᱠᱷᱚᱱ ᱞᱮ ᱢᱮᱛᱟ ᱠᱚ ᱠᱟᱱᱟ ᱡᱮ ᱟᱞᱮ ᱫᱚ ᱢᱟᱹᱡᱷᱤ ᱥᱚᱨᱠᱟᱨ ᱫᱷᱟᱨᱮ ᱞᱮ ᱵᱚᱞᱚ ᱟᱠᱟᱱᱟ, ᱟᱯᱮ ᱫᱷᱟᱨᱮ ᱫᱚ ᱵᱟᱹᱱᱩᱜ ᱞᱮᱭᱟ, ᱛᱟᱦᱞᱮ ᱟᱯᱮ ᱥᱟᱝ ᱟᱞᱮ ᱵᱟᱞᱮ ᱨᱚᱯᱚᱲᱟ᱾ ᱠᱟᱨᱚᱱ ᱤᱧ ᱫᱚ ᱟᱢᱟᱜ ᱡᱟᱭᱜᱟ ᱠᱷᱚᱱᱤᱧ ᱥᱚᱨᱟᱣ ᱟᱠᱟᱱᱟ, ᱟᱢ ᱥᱟᱝ ᱤᱧᱟᱹᱜ ᱥᱟᱹᱜᱟᱹᱭ ᱵᱟᱹᱱᱩᱜᱼᱟ, ᱤᱧ ᱫᱚ ᱢᱟᱹᱡᱷᱤ ᱥᱚᱨᱠᱟᱨ ᱨᱤᱧ ᱵᱚᱞᱚ ᱟᱠᱟᱱᱟ, ᱢᱟᱹᱡᱷᱤ ᱥᱚᱨᱠᱟᱨ ᱥᱟᱝ ᱤᱧᱟᱹᱜ ᱥᱟᱹᱜᱟᱹᱭ᱾ ᱛᱟᱦᱞᱮ ᱟᱢ ᱯᱷᱟᱞᱛᱩ ᱦᱚᱲ ᱥᱟᱝ ᱫᱚ ᱵᱟᱹᱧ ᱜᱚᱞᱯᱚᱭᱟ, ᱠᱟᱨᱚᱱ ᱤᱧᱟᱹᱜ ᱟᱢᱟᱜ ᱡᱩᱫᱤ ᱠᱳᱱᱳ ᱯᱮᱲᱟ ᱥᱚᱢᱯᱚᱨᱠᱚ ᱢᱮᱱᱟᱜ ᱛᱟᱢ ᱠᱷᱟᱱ, ᱚᱱᱟ ᱵᱟᱠᱷᱨᱟ ᱠᱩᱞᱤᱧ ᱢᱮ, SRI ᱵᱟᱠᱷᱨᱟ ᱫᱚ ᱟᱞᱚᱢ ᱠᱩᱞᱤᱧᱟ᱾ ᱠᱟᱨᱚᱱ ᱤᱧ ᱫᱚ ᱱᱚᱛᱮᱧ ᱩᱪᱟᱹᱲ ᱟᱠᱟᱱᱟ, ᱢᱟᱹᱡᱷᱤ ᱥᱚᱨᱠᱟᱨᱤᱧ ᱵᱚᱞᱚᱭᱮᱱᱟ, ᱱᱚᱣᱟ ᱠᱚᱜᱮ ᱢᱮᱱ ᱦᱩᱭᱱᱟ᱾ ᱢᱮᱱᱠᱷᱟᱱ ᱡᱟᱦᱟᱸ ᱫᱚ ᱵᱟᱨ ᱵᱟᱨ ᱠᱚ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱡᱟᱦᱟᱸ ᱫᱚ ᱱᱩᱭ ᱡᱟᱦᱟᱸᱭ ᱥᱚᱨᱠᱟᱨᱤ ᱠᱟᱱᱟᱭ, ᱱᱩᱭ ᱱᱚᱣᱟ ᱥᱟᱱᱟᱢᱟᱜ ᱛᱮ ᱵᱚᱧᱪᱤᱛᱚᱜ ᱠᱟᱱᱟ ᱠᱚ ᱞᱟᱹᱭ ᱦᱚᱪᱚᱭᱮᱫᱟ᱾ ᱦᱮᱸ᱾ ᱥᱳᱥᱟᱞ ᱢᱤᱰᱤᱭᱟ ᱨᱮ, ᱥᱮ ᱯᱷᱮᱥᱵᱩᱠ ᱨᱮ, ᱥᱮ ᱤᱭᱩᱴᱩᱵᱽ ᱠᱚᱨᱮ ᱠᱚ ᱞᱟᱹᱭ ᱦᱚᱪᱚᱭᱮᱫᱟ᱾ ᱛᱟᱦᱚᱞᱮ ᱠᱷᱟᱱ ᱟᱯᱮ ᱱᱚᱣᱟ ᱪᱤᱱᱛᱟᱹ ᱵᱷᱟᱵᱽᱱᱟ ᱟᱠᱟᱫᱟ? ᱟᱞᱮ ᱫᱚ ᱵᱟᱞᱮ ᱪᱤᱱᱛᱟᱹ ᱵᱷᱟᱵᱽᱱᱟ ᱟᱠᱟᱫᱟ, ᱟᱞᱮ ᱫᱚ ᱥᱮᱫᱟᱭ ᱠᱷᱚᱱ ᱨᱮᱸᱜᱮᱡ ᱜᱮ ᱢᱮᱱᱟᱜ ᱞᱮᱭᱟ᱾ ᱟᱨ ᱩᱱᱫᱤᱱ ᱠᱷᱚᱱ ᱱᱩᱭ ᱥᱚᱨᱠᱟᱨ ᱪᱮᱫ ᱮ ᱮᱢᱟᱜ ᱞᱮᱭᱟ? ᱟᱞᱮ ᱛᱚ ᱪᱮᱫ ᱦᱚᱸ ᱵᱟᱭ ᱮᱢ ᱟᱠᱟᱫᱟ, ᱡᱟ ᱢᱮᱱᱟᱜ ᱞᱮᱭᱟ ᱚᱱᱠᱟ ᱜᱮᱞᱮ ᱛᱟᱦᱮᱱᱟ᱾ ᱟᱫᱚ ᱱᱩᱭ ᱥᱚᱨᱠᱟᱨ ᱮᱱ ᱨᱮᱦᱚᱸ ᱟᱞᱮ ᱫᱚ ᱱᱚᱜᱼᱚᱭ ᱡᱟᱹᱛᱤ ᱥᱚᱢᱟᱡᱽ ᱰᱩᱵᱩᱡᱚᱜ ᱠᱟᱱᱟ᱾ ᱟᱢ ᱡᱩᱫᱤ ᱦᱤᱱᱫᱩ ᱟᱨ ᱢᱩᱥᱞᱟᱹ ᱢᱤᱫ ᱚᱲᱟᱜ ᱨᱮᱢ ᱥᱟᱢᱵᱟᱣ ᱫᱟᱲᱮᱭᱟᱜᱼᱟ, ᱵᱟᱝ ᱠᱚ ᱵᱚᱞᱚᱱᱟ᱾ ᱟᱵᱚ ᱫᱚ ᱟᱹᱫᱤᱢ ᱡᱟᱹᱛᱤ ᱠᱟᱱᱟ ᱵᱚᱱ᱾ ᱛᱟᱦᱞᱮ ᱤᱧ ᱡᱩᱫᱤᱧ ᱦᱤᱱᱫᱩᱜᱼᱟ, ᱤᱧ ᱫᱚ ᱵᱟᱹᱧ ᱢᱟᱱᱟᱣ ᱵᱟᱛᱟᱣᱟ, ᱟᱨ ᱚᱠᱚᱭ ᱦᱚᱸ ᱵᱟᱠᱚ ᱢᱟᱱᱟᱣ ᱵᱟᱛᱟᱣᱟ᱾ ᱦᱤᱱᱫᱩ ᱫᱚ ᱤᱧ ᱫᱚ ᱵᱟᱹᱧ ᱵᱚᱞᱚᱜᱼᱟ᱾ ᱟᱡ ᱡᱩᱫᱤ ᱦᱮᱡ ᱟᱠᱟᱱᱟ, SRI form fill up ᱯᱮ, ᱱᱚᱣᱟ ᱫᱚ ᱢᱩᱸᱰᱟᱹ ᱢᱟᱲᱠᱮ ᱥᱟᱱᱟᱢ ᱜᱮ, ᱵᱟᱸᱣᱲᱤ ᱵᱳᱥᱴᱚᱢ ᱡᱷᱚᱛᱚ ᱜᱮᱭ ᱥᱟᱢᱵᱟᱣᱮᱫ ᱠᱚᱣᱟᱭ᱾ ᱦᱚᱲ ᱦᱚᱸ ᱚᱱᱟ ᱜᱚᱲᱟ ᱨᱮ, ᱠᱤᱱᱛᱩ ᱵᱟᱹᱧ ᱵᱚᱞᱚᱱᱟ᱾ ᱟᱫᱚ ᱦᱟᱛᱮ ᱞᱮᱠᱷᱟ ᱛᱮ ᱚᱞ ᱢᱮᱱᱟᱜᱼᱟ, ᱡᱟᱦᱟᱸ ᱫᱚ ᱚᱱᱟ ᱵᱟᱝ ᱢᱟᱱᱟᱜᱼᱟ᱾ ᱡᱟᱦᱟᱸ ᱫᱚ ᱡᱟᱦᱟᱸ I card ᱢᱮᱱᱟᱜᱼᱟ, ᱦᱮᱸ᱾ ᱛᱤ ᱛᱮ ᱚᱞ ᱢᱮᱱᱟᱜᱼᱟ, ᱚᱱᱟ ᱵᱟᱝ ᱢᱟᱱᱟᱜᱼᱟ ᱠᱚ ᱞᱟᱹᱭ ᱦᱚᱪᱚᱭᱮᱫᱟ᱾ ᱪᱮᱫᱟᱜ ᱵᱟᱝ ᱢᱟᱱᱟᱜᱼᱟ? ᱠᱟᱨᱚᱱ ᱰᱤᱡᱤᱴᱟᱞ ᱫᱚ ᱦᱚᱞᱟ ᱩᱰᱩᱠ ᱟᱠᱟᱱᱟ᱾ ᱟᱵᱚ ᱠᱤ ᱩᱱᱫᱤᱱ ᱨᱮ ᱱᱚᱣᱟ ᱵᱚᱱ ᱧᱮᱧᱟᱢ ᱞᱮᱫᱟ? ᱵᱟᱝ ᱢᱟᱱᱟᱜᱼᱟ, ᱵᱟᱝ ᱵᱟᱛᱟᱜᱼᱟ, ᱱᱚᱣᱟ ᱨᱮᱭᱟᱜ ᱪᱮᱫ, ᱰᱤᱡᱤᱴᱟᱞ ᱛᱮ ᱚᱞ ᱞᱮᱱᱠᱷᱟᱱ ᱜᱮ ᱢᱟᱱᱟᱜᱼᱟ? ᱦᱟᱛᱮᱨ ᱞᱮᱠᱷᱟ ᱠᱟᱹᱞᱤ ᱠᱚᱞᱚᱢ ᱨᱮᱭᱟᱜ ᱠᱳᱱᱳ ᱛᱟᱦᱚᱞᱮ ᱫᱟᱲᱮ ᱜᱮ ᱵᱟᱹᱱᱩᱜᱼᱟ? ᱛᱟᱦᱚᱞᱮ ᱫᱤᱥᱚᱢ ᱩᱱᱫᱤᱱ ᱠᱷᱚᱱ ᱪᱤᱠᱟᱹᱛᱮ ᱵᱟᱧᱪᱟᱣ ᱦᱮᱡ ᱟᱠᱟᱱᱟ? ᱟᱵᱮᱱ ᱞᱟᱹᱭ ᱵᱮᱱ ᱢᱟ, ᱫᱤᱥᱚᱢ ᱪᱤᱠᱟᱹᱛᱮ ᱵᱟᱧᱪᱟᱣ ᱦᱮᱡ ᱟᱠᱟᱱᱟ? ᱡᱩᱫᱤ ᱮᱱᱟᱱ ᱠᱷᱚᱱ ᱜᱮ ᱰᱤᱡᱤᱴᱟᱞ ᱩᱰᱩᱠ ᱟᱠᱟᱱᱟ, ᱠᱟᱹᱞᱤ ᱠᱚᱞᱚᱢ ᱜᱮ ᱵᱟᱝ ᱛᱟᱦᱮᱸ ᱠᱟᱱᱟ, ᱛᱟᱦᱚᱞᱮ ᱪᱤᱠᱟᱹᱛᱮ ᱱᱤᱛᱚᱜ ᱦᱟᱹᱵᱤᱡ ᱛᱮ ᱠᱟᱹᱢᱤ ᱦᱤᱡᱩᱜ ᱠᱟᱱᱟ? ᱟᱹᱞᱤᱧ ᱛᱚᱞᱤᱧ ᱢᱮᱱᱫᱟ ᱰᱤᱡᱤᱴᱟᱞ ᱫᱚ, ᱟᱨ ᱛᱤᱱᱟᱹᱜ ᱰᱤᱡᱤᱴᱟᱞ ᱨᱮᱭᱟᱜ ᱵᱷᱩᱞ ᱵᱷᱟᱞ, ᱛᱤᱱᱟᱹᱜ ᱦᱚᱲ ᱠᱚ ᱯᱟᱨᱤᱥᱟᱱᱮᱫ ᱠᱚᱣᱟ, ᱱᱚᱣᱟ ᱵᱮᱱ ᱞᱟᱹᱭ ᱠᱮᱭᱟ? ᱟᱫᱷᱟᱨ ᱨᱮ ᱜᱳᱞᱢᱟᱞ, ᱵᱷᱳᱴᱟᱨ ᱨᱮ ᱜᱳᱞᱢᱟᱞ, ᱟᱢᱟᱜ ᱯᱮᱱ ᱠᱟᱨᱰ ᱨᱮ ᱜᱳᱞᱢᱟᱞ, ᱛᱟᱦᱚᱞᱮ ᱟᱨ ᱡᱚᱛᱚ ᱜᱳᱞᱢᱟᱞ᱾ ᱛᱟᱦᱚᱞᱮ ᱟᱵᱮᱱ ᱫᱟᱹᱲ ᱫᱟᱹᱲ ᱛᱮ ᱥᱟᱱᱛᱟᱲ ᱠᱚ ᱫᱟᱹᱲ ᱜᱚᱡᱚᱜ ᱠᱟᱱᱟ᱾ ᱟᱵᱮᱱ ᱧᱮᱞ ᱵᱮᱱ ᱢᱟ, ᱯᱨᱚᱛᱮᱠᱴᱤ ᱟᱛᱳ ᱨᱮ ᱟᱵᱮᱱ ᱧᱮᱞ ᱵᱮᱱ, ᱚᱠᱚᱭ ᱟᱫᱷᱟᱨ ᱜᱳᱞᱢᱟᱞ ᱦᱮᱱᱟᱜ ᱛᱟᱭᱟ, ᱵᱷᱳᱴᱟᱨ ᱜᱳᱞᱢᱟᱞ ᱢᱮᱱᱟᱜ ᱛᱟᱭᱟ, ᱟᱭᱳ ᱢᱮᱱᱟᱭ ᱠᱷᱟᱱ ᱵᱟᱵᱟ ᱵᱟᱹᱱᱩᱭᱟ, ᱵᱟᱵᱟ ᱢᱮᱱᱟᱭ ᱠᱷᱟᱱ ᱟᱭᱳ ᱵᱟᱹᱱᱩᱭᱟ, ᱥᱮ ᱜᱤᱫᱽᱨᱟᱹ ᱦᱚᱸ ᱵᱟᱹᱱᱩᱭᱟ, ᱱᱚᱜᱼᱚ ᱱᱚᱝᱠᱟ᱾ ᱛᱚᱵᱮ ᱠᱷᱟᱱ ᱱᱩᱠᱩ ᱯᱩᱞᱤᱥ ᱯᱨᱚᱥᱟᱥᱚᱱ ᱱᱚᱰᱮ ᱪᱤᱠᱟᱹᱭᱮᱫᱟᱭ? ᱱᱚᱰᱮ ᱠᱩᱲᱤ ᱜᱤᱫᱽᱨᱟᱹ ᱜᱮ ᱥᱟᱢᱤ ᱨᱮ ᱱᱚᱰᱮ ᱟᱡ ᱵᱟᱵᱟ ᱧᱩᱛᱩᱢ ᱠᱚ ᱚᱞ ᱮᱫᱟ᱾ ᱱᱩᱠᱩ ᱯᱩᱞᱤᱥ ᱯᱨᱚᱥᱟᱥᱚᱱ ᱪᱮᱫ ᱠᱚ ᱵᱩᱡᱷᱟᱹᱣ ᱠᱮᱫᱟ? ᱪᱮᱫ ᱠᱚ ᱵᱩᱡᱷᱟᱹᱣ ᱠᱮᱫᱟ? ᱟᱞᱮ ᱵᱟᱞᱮ ᱵᱩᱡᱽ ᱞᱮᱫ ᱛᱟᱠᱚᱣᱟ ᱯᱩᱞᱤᱥ ᱯᱨᱚᱥᱟᱥᱚᱱᱟᱜ ᱠᱟᱛᱷᱟ᱾ ᱱᱩᱠᱩ ᱠᱚ ᱢᱮᱱᱫᱟ ᱱᱚᱣᱟ ᱯᱷᱤᱞᱟᱯ ᱯᱮ᱾ ᱯᱩᱞᱤᱥ ᱫᱚ ᱢᱮᱱ ᱦᱩᱭᱱᱟ ᱛᱚ ᱟᱯᱮ ᱫᱚ ᱢᱤᱫ ᱱᱟᱢᱵᱟᱨ, ᱟᱯᱮ ᱫᱚ ᱤᱭᱟᱹ ᱠᱟᱱᱟ ᱯᱮ, ᱥᱮᱛᱟ ᱠᱟᱱᱟ ᱯᱮ, ᱵᱤᱫᱮᱥᱤ ᱠᱟᱱᱟ ᱯᱮ᱾ ᱟᱨ ᱩᱱᱠᱩ ᱪᱤᱞᱤ ᱤᱱᱫᱨᱚ ᱪᱚᱱᱫᱨᱚ ᱠᱚ ᱦᱮᱡ ᱞᱮᱱᱟ, ᱞᱟᱹᱭ ᱫᱟᱠᱚ ᱚᱠᱟ ᱠᱷᱟᱛᱲᱟ ᱨᱮᱱ, ᱨᱟᱱᱤᱵᱟᱸᱫᱷ ᱨᱮᱱ, ᱵᱟᱨᱤᱠᱩᱞ ᱨᱮᱱ, 14 ᱜᱩᱥᱴᱤ ᱨᱮ ᱡᱟᱭᱜᱟ ᱨᱮᱱ ᱠᱚ ᱦᱮᱡ ᱞᱮᱱᱟ, ᱩᱱᱠᱩ ᱡᱷᱚᱛᱚ ᱟᱹᱞᱤᱧ ᱫᱚᱞᱤᱧ ᱟᱠᱲᱟᱣ ᱟᱠᱟᱫ ᱠᱚᱣᱟ᱾ ᱟᱸᱡᱚᱢ ᱠᱮᱫᱟ ᱯᱮ ᱱᱩᱭ ᱵᱟᱵᱟ ᱦᱚᱲᱟᱜ ᱠᱟᱛᱷᱟ᱾ ᱵᱟᱵᱟ ᱦᱚᱲᱟᱜ ᱞᱟᱹᱭ ᱠᱟᱱ ᱛᱟᱭᱟ ᱡᱮ ᱟᱞᱮ ᱫᱚ SIR form ᱵᱟᱝᱞᱮ ᱯᱮᱨᱮᱡᱟ, ᱪᱮᱫᱟᱜ ᱥᱮ ᱟᱞᱮ ᱱᱚᱣᱟ ᱵᱷᱟᱨᱚᱛ ᱫᱤᱥᱚᱢ ᱨᱮᱱ ᱫᱚ ᱢᱩᱞ ᱦᱚᱲ ᱠᱟᱱᱟᱞᱮ, ᱟᱨ ᱚᱱᱠᱟ ᱞᱮᱠᱟᱛᱮ ᱟᱞᱮ ᱟᱞᱮᱭᱟᱜ ᱱᱟᱜᱚᱨᱤᱠᱚᱛᱟ ᱨᱮᱭᱟᱜ ᱩᱯᱨᱩᱢ ᱮᱢ ᱞᱟᱹᱜᱤᱫ ᱛᱮ ᱟᱨ ᱵᱟᱝ ᱱᱚᱣᱟ SIR form ᱯᱮᱨᱮᱡ ᱞᱟᱹᱜᱤᱫ ᱛᱮ ᱨᱮᱵᱮᱱ ᱵᱟᱹᱱᱩᱜ ᱠᱟᱜ ᱞᱮᱭᱟ᱾ ᱥᱟᱶ ᱥᱟᱶᱛᱮ ᱟᱨ ᱢᱤᱫ ᱜᱚᱜᱚ ᱦᱚᱲᱟᱜ ᱠᱟᱛᱷᱟ ᱟᱸᱡᱚᱢ ᱯᱮ᱾ ᱱᱩᱭ ᱜᱚᱜᱚ ᱦᱚᱲᱟᱜ ᱞᱟᱹᱭ ᱠᱟᱱ ᱛᱟᱭᱟ ᱡᱮ ᱟᱞᱮ ᱫᱚ ᱢᱟᱲᱟᱝ ᱨᱮᱫᱚ ᱟᱫᱷᱟᱨ ᱠᱟᱨᱰ, ᱵᱷᱳᱴᱟᱨ ᱠᱟᱨᱰ ᱥᱟᱱᱟᱢ ᱛᱟᱦᱮᱸ ᱠᱟᱱ ᱛᱟᱞᱮᱭᱟ᱾ ᱥᱟᱶ ᱥᱟᱶᱛᱮ ᱟᱞᱮ ᱵᱷᱳᱴ ᱦᱚᱸᱞᱮ ᱮᱢ ᱠᱟᱜ ᱛᱟᱦᱮᱱᱟ, ᱟᱨ ᱵᱷᱳᱴ ᱮᱢ ᱛᱟᱭᱚᱢ ᱱᱚᱰᱮ ᱥᱚᱨᱠᱟᱨ ᱦᱚᱸᱠᱚ ᱵᱮᱱᱟᱣ ᱠᱟᱱᱟ᱾ ᱢᱮᱱᱠᱷᱟᱱ ᱩᱱᱟᱹᱜ ᱫᱤᱱ ᱯᱟᱨᱚᱢᱮᱱᱟ, ᱮᱱᱛᱮ ᱨᱮᱦᱚᱸ ᱥᱚᱨᱠᱟᱨ ᱯᱟᱦᱴᱟ ᱠᱷᱚᱱᱟᱜ ᱟᱞᱮ ᱡᱟᱦᱟᱸ ᱞᱮᱠᱟᱱᱟᱜ ᱞᱟᱵᱷ ᱵᱟᱝᱞᱮ ᱧᱟᱢ ᱟᱠᱟᱫᱟ᱾ ᱱᱩᱠᱩ ᱫᱚ ᱞᱟᱹᱭ ᱦᱚᱴᱚ ᱠᱟᱫᱟ ᱠᱚ ᱡᱮ SIR form ᱪᱮᱫᱟᱜ ᱵᱟᱯᱮ ᱯᱩᱨᱩᱱ ᱮᱫᱟ, ᱵᱟᱞᱮ ᱯᱩᱨᱩᱱ ᱠᱟᱫᱟ ᱛᱚ, ᱚᱱᱟ ᱫᱤᱭᱮ ᱠᱚ ᱦᱮᱡ ᱞᱮᱱᱟ, ᱚᱱᱟ ᱠᱚ ᱞᱟᱹᱭ ᱦᱚᱪᱚᱭᱮᱫᱟ᱾ ᱟᱞᱚ ᱯᱮ ᱛᱩᱯᱩᱱᱟ ᱚᱸᱰᱮ ᱛᱮ᱾ SIR form ᱵᱟᱯᱮ ᱯᱷᱤᱞᱟᱯ ᱠᱟᱫᱟ? ᱵᱟᱝ, ᱵᱟᱞᱮ ᱯᱷᱤᱞᱟᱯ ᱠᱟᱜᱼᱟ᱾ ᱪᱮᱫᱟᱜ ᱵᱟᱯᱮ ᱯᱷᱤᱞᱟᱯ ᱠᱟᱫᱟ? ᱟᱞᱮ ᱫᱚ, ᱢᱟᱱᱮ, ᱟᱞᱮ ᱫᱚ ᱢᱟᱹᱡᱷᱤ ᱥᱚᱨᱠᱟᱨ ᱠᱟᱨᱰ ᱞᱮ ᱵᱮᱱᱟᱣ ᱠᱟᱫᱟ, ᱚᱱᱟ ᱫᱤᱭᱮ SIR form ᱫᱚ ᱵᱟᱞᱮ ᱯᱷᱤᱞᱟᱯ ᱠᱟᱫᱟ᱾ ᱥᱚᱨᱠᱟᱨ ᱠᱷᱚᱱᱟᱜ ᱪᱮᱫ ᱦᱚᱸ ᱥᱩᱡᱳᱜᱽ ᱥᱩᱵᱤᱫᱷᱟ ᱵᱟᱞᱮ ᱧᱟᱢ ᱠᱟᱜᱼᱟ ᱚᱱᱠᱟᱱᱟᱜ᱾ ᱢᱟᱱᱮ ᱥᱚᱨᱠᱟᱨ ᱱᱚᱣᱟ ᱱᱤᱭᱮ ᱧᱮᱧᱮᱞ ᱢᱤᱫ ᱫᱷᱟᱣ ᱵᱟᱭ ᱦᱮᱡ ᱠᱟᱱ ᱛᱟᱯᱮᱭᱟ? ᱵᱟᱝ, ᱵᱟᱝ, ᱵᱟᱭ᱾ ᱱᱤᱭᱟᱹ ᱠᱚᱠᱚ ᱮᱢᱚᱜ ᱠᱟᱱᱟ, ᱟᱯᱮ ᱫᱚ ᱵᱚᱧᱪᱤᱛ ᱨᱮᱯᱮ ᱛᱟᱦᱮᱸ, ᱪᱮᱫ ᱵᱟᱯᱮ ᱧᱟᱢᱟ? ᱡᱟᱦᱟᱸ ᱫᱚ ᱨᱮᱥᱚᱱ ᱠᱟᱨᱰ ᱨᱮᱱᱟᱜ ᱥᱮ ᱪᱟᱣᱞᱮ ᱠᱚᱯᱮ ᱧᱟᱢᱮᱫ ᱛᱟᱦᱮᱸᱫ, ᱥᱮ ᱤᱥᱠᱩᱞ ᱠᱚᱨᱮᱱᱟᱜ ᱱᱤᱝᱠᱟᱹ ᱠᱚ ᱨᱟᱠᱟᱵ ᱠᱟᱱᱟ, ᱤᱥᱠᱩᱞ ᱠᱚᱨᱮᱱᱟᱜ ᱵᱷᱚᱨᱛᱤ ᱠᱚᱨᱮ ᱥᱮ ᱮᱢᱟᱱ ᱮᱢᱟᱱ ᱠᱚᱨᱮᱱᱟᱜ, ᱡᱷᱚᱛᱚ ᱜᱮ ᱵᱚᱧᱪᱤᱛ ᱠᱚ ᱞᱟᱹᱭ ᱦᱚᱪᱚᱭᱮᱫᱟ᱾ ᱦᱮᱸ, ᱟᱫᱚ ᱮᱢᱱᱤ ᱛᱮᱜᱮ ᱛᱚ ᱥᱚᱨᱠᱟᱨ ᱠᱷᱚᱱ ᱥᱩᱡᱳᱜᱽ ᱥᱩᱵᱤᱫᱷᱟ ᱢᱟ ᱵᱟᱞᱮ ᱧᱟᱢ ᱮᱫᱟ, ᱥᱩᱫᱷᱩ ᱪᱟᱣᱞᱮ ᱪᱷᱟᱲᱟ ᱮᱴᱟᱜ ᱠᱤᱪᱷᱩ ᱫᱚ ᱵᱟᱞᱮ ᱧᱟᱢ ᱠᱟᱫᱟ ᱪᱮᱫ ᱜᱮ᱾ ᱟᱫᱚ ᱵᱚᱧᱪᱤᱛᱚ ᱠᱷᱟᱡ ᱵᱚᱧᱪᱤᱛᱚ ᱦᱚᱪᱚᱜ ᱞᱮ ᱚᱱᱟ ᱠᱷᱚᱡ ᱫᱚ᱾ ᱦᱮᱸ, ᱚᱱᱟ ᱦᱚᱸ ᱴᱷᱤᱠ ᱜᱮᱛᱟᱞᱮᱭᱟ᱾ ᱴᱷᱤᱠ ᱜᱮᱭᱟ, ᱟᱞᱮ ᱨᱟᱥᱛᱟ ᱜᱷᱟᱴ ᱪᱮᱫ ᱨᱟᱥᱛᱟ ᱜᱷᱟᱴ, ᱚᱲᱟᱜ ᱫᱩᱣᱟᱹᱨ ᱪᱮᱫ ᱜᱮ ᱵᱟᱞᱮ ᱧᱟᱢ ᱠᱟᱫᱟ ᱥᱩᱡᱳᱜᱽ ᱥᱩᱵᱤᱫᱷᱟ᱾ ᱱᱚᱜᱼᱚᱭ ᱤᱧᱟᱹᱜ ᱵᱚᱭᱮᱥ ᱦᱩᱭ ᱠᱟᱱ ᱛᱤᱧᱟᱹ ᱱᱚᱜᱼᱚᱭ 25 ᱵᱚᱪᱷᱚᱨ, ᱠᱤᱱᱛᱩ ᱤᱧ ᱞᱚᱠᱠᱷᱤ ᱵᱷᱟᱱᱰᱟᱨ ᱮᱠᱷᱚᱱ ᱯᱚᱨᱡᱚᱱᱛᱚ ᱟᱹᱣᱨᱤᱧ ᱧᱟᱢᱟ᱾ ᱥᱮᱫᱟᱭ ᱠᱷᱚᱱᱟᱜ ᱠᱚ ᱪᱟᱞᱟᱣ ᱟᱹᱜᱩ ᱠᱟᱫᱟ ᱟᱨ ᱚᱱᱠᱟ ᱜᱮ ᱪᱟᱞᱟᱣ ᱟᱹᱜᱩ ᱠᱟᱫᱟ᱾ ᱤᱧᱟᱹᱜ ᱧᱩᱛᱩᱢ ᱥᱩᱨᱮᱠᱷᱟ ᱢᱩᱨᱢᱩ᱾ ᱟᱸᱡᱚᱢ ᱠᱮᱫᱟ ᱯᱮ, ᱱᱩᱭ ᱜᱚᱜᱚ ᱦᱚᱲᱟᱜ ᱞᱟᱹᱭ ᱠᱟᱱ ᱛᱟᱭᱟ ᱡᱮ ᱤᱧ ᱟᱭᱢᱟ ᱫᱤᱱᱤᱧ ᱦᱩᱭᱱᱟ, ᱮᱱᱛᱮ ᱨᱮᱦᱚᱸ ᱥᱚᱨᱠᱟᱨᱟᱜ ᱱᱚᱣᱟ ᱞᱚᱠᱠᱷᱤ ᱵᱷᱟᱱᱰᱟᱨ ᱯᱨᱚᱠᱚᱞᱯᱚ ᱡᱟᱦᱟᱸ ᱢᱮᱱᱟᱜᱼᱟ, ᱱᱚᱣᱟ ᱨᱮᱭᱟᱜ ᱞᱟᱵᱷ ᱦᱚᱸ ᱵᱟᱹᱧ ᱧᱟᱢ ᱠᱟᱫᱟ᱾ ᱟᱨ ᱚᱱᱟ ᱞᱟᱹᱜᱤᱫ ᱛᱮᱜᱮ ᱱᱤᱛ ᱟᱞᱮ ᱫᱚ ᱢᱟᱹᱡᱷᱤ ᱥᱚᱨᱠᱟᱨ ᱨᱮᱞᱮ ᱥᱮᱞᱮᱫ ᱟᱠᱟᱱᱟ᱾ ᱱᱚᱣᱟ ᱡᱟᱦᱟᱸ ᱯᱨᱚᱥᱟᱥᱚᱱ ᱠᱚᱣᱟᱜ ᱟᱯᱮ ᱪᱤᱛᱟᱹᱨ ᱯᱮ ᱧᱮᱞ ᱫᱟᱲᱮᱭᱟᱜ ᱠᱟᱱᱟ, ᱟᱹᱰᱤ ᱜᱟᱱ ᱯᱨᱚᱥᱟᱥᱚᱱ ᱠᱚ ᱥᱮᱴᱮᱨ ᱠᱟᱱᱟ, ᱡᱟᱦᱟᱸ ᱨᱮ ᱵᱟᱲᱟᱭ ᱠᱟᱱᱟ ᱡᱮ SDPO, ᱛᱷᱟᱱᱟ ᱨᱮᱱ ᱯᱩᱞᱤᱥ ᱥᱟᱶᱛᱮ ᱥᱚᱢᱤᱛᱤ ᱨᱮᱱ ᱦᱚᱲ ᱠᱚ ᱥᱮᱴᱮᱨ ᱠᱟᱱ ᱛᱟᱦᱮᱱᱟ᱾ ᱯᱨᱚᱥᱟᱥᱚᱱ ᱯᱟᱦᱴᱟ ᱠᱷᱚᱱᱟᱜ ᱢᱤᱫᱴᱟᱝ ᱜᱮ ᱠᱟᱛᱷᱟ ᱠᱚ ᱞᱟᱹᱭ ᱦᱚᱪᱚᱭᱮᱫᱟ ᱡᱮ ᱱᱩᱠᱩ ᱡᱟᱦᱟᱸ ᱥᱟᱱᱛᱟᱲ ᱜᱷᱟᱨᱚᱸᱡᱽ ᱨᱮᱱ ᱦᱚᱲ ᱢᱮᱱᱟᱜ ᱠᱚᱣᱟ, ᱱᱩᱠᱩ ᱫᱚ ᱢᱟᱹᱡᱷᱤ ᱥᱚᱨᱠᱟᱨ ᱨᱮᱭᱟᱜ ᱠᱟᱛᱷᱟ ᱠᱚ ᱞᱟᱹᱭ ᱦᱚᱪᱚᱭᱮᱫᱟ, ᱢᱮᱱᱠᱷᱟᱱ ᱱᱩᱠᱩᱣᱟᱜ ᱢᱟᱭᱤᱱᱰ ᱠᱚ ᱣᱟᱥ ᱠᱟᱫᱟ ᱯᱟᱞᱮ ᱠᱷᱟᱱ ᱡᱟᱦᱟᱸᱭ ᱵᱟᱦᱨᱮ ᱨᱮᱱ ᱦᱚᱲ᱾ ᱢᱮᱱᱠᱷᱟᱱ ᱱᱚᱣᱟ ᱡᱟᱦᱟᱸ ᱯᱨᱚᱥᱟᱥᱚᱱ ᱯᱟᱦᱴᱟ ᱠᱷᱚᱱᱟᱜ ᱞᱟᱹᱭᱚᱜᱚᱜ ᱠᱟᱱᱟ, ᱱᱚᱣᱟ ᱛᱟᱭᱚᱢ ᱦᱚᱸ ᱚᱱᱟ ᱴᱚᱴᱷᱟ ᱨᱮᱱ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱡᱤᱱᱤᱥᱴᱟ ᱡᱟᱦᱟᱸ ᱠᱚ ᱱᱤᱛᱚᱜ ᱯᱨᱚᱥᱟᱥᱚᱱ ᱠᱚᱠᱚ ᱦᱮᱡ ᱞᱮᱱᱟ, ᱡᱮ ᱫᱚᱯᱛᱚᱨ ᱨᱮᱱ ᱠᱚ ᱦᱮᱡ ᱞᱮᱱᱟ, ᱟᱞᱮ ᱠᱚ ᱵᱩᱡᱷᱟᱹᱣ ᱦᱚᱪᱚ ᱪᱮᱫᱟᱜ ᱟᱹᱣᱨᱤ ᱵᱟᱯᱮ ᱠᱚᱨᱟᱣ ᱮᱫᱟ ᱱᱚᱣᱟ, ᱠᱤ ᱵᱚᱞᱮ ᱡᱮ SRI᱾ ᱟᱫᱚ ᱟᱞᱮ ᱫᱚ ᱡᱟᱦᱟᱸ ᱞᱮ ᱪᱤᱱᱛᱟᱹ ᱵᱷᱟᱵᱽᱱᱟ ᱟᱠᱟᱫᱟ, ᱯᱟᱹᱦᱤᱞ ᱡᱟᱦᱟᱸ ᱞᱮ ᱪᱤᱱᱛᱟᱹ ᱵᱷᱟᱵᱽᱱᱟ ᱟᱠᱟᱫ ᱛᱟᱦᱮᱱᱟ, ᱡᱮ ᱡᱟᱦᱟᱸ ᱞᱮ ᱧᱮᱞ ᱟᱹᱜᱩ ᱠᱟᱫᱟᱹᱧ, ᱮᱴᱟᱜ ᱦᱚᱲᱟᱜ ᱠᱟᱛᱷᱟ ᱫᱚ ᱵᱟᱹᱧ ᱞᱟᱹᱭᱫᱟ, ᱤᱧᱟᱹᱜ ᱚᱱᱛᱚᱨ ᱨᱮᱱᱟᱜ ᱤᱧ ᱞᱟᱹᱭᱫᱟ, ᱦᱚᱲᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ᱾ ᱤᱧ ᱡᱟᱦᱟᱸᱧ ᱧᱮᱞ ᱠᱮᱫᱟ ᱦᱟᱸᱰᱮ ᱢᱟᱹᱡᱷᱤ ᱥᱚᱨᱠᱟᱨ ᱵᱟᱨ ᱫᱤᱱ, ᱯᱮ ᱫᱤᱱ ᱪᱟᱞᱟᱣ ᱟᱠᱟᱱᱟ, ᱯᱮ ᱫᱤᱱ ᱨᱮ ᱪᱟᱞᱟᱣ ᱠᱟᱛᱮ ᱤᱧᱟᱹᱜ ᱚᱱᱛᱚᱨ ᱨᱮ ᱞᱟᱜᱟᱣ ᱟᱠᱟᱱ ᱛᱮ ᱤᱧ ᱢᱟᱹᱡᱷᱤ ᱥᱚᱨᱠᱟᱨ ᱨᱮ ᱯᱷᱚᱨᱚᱢ ᱤᱧ ᱯᱷᱤᱞᱟᱯ ᱟᱠᱟᱫᱟ᱾ ᱚᱱᱟᱧ ᱯᱷᱤᱞᱟᱯ ᱠᱟᱜ ᱠᱷᱟᱹᱛᱤᱨ ᱤᱧ ᱱᱚᱣᱟ SIR ᱵᱟᱹᱧ ᱯᱷᱤᱞᱟᱯ ᱮᱫᱟ᱾ ᱪᱮᱫᱟᱜ ᱥᱮ ᱤᱧ ᱵᱟᱨᱭᱟ ᱯᱷᱚᱨᱚᱢ ᱪᱤᱠᱟᱹᱛᱮ, ᱱᱤᱛᱚᱜ ᱞᱟᱹᱭᱮᱫ ᱜᱮᱭᱟ ᱯᱨᱚᱥᱟᱥᱚᱱ ᱵᱟᱨᱭᱟ ᱯᱷᱤᱞᱟᱯ ᱢᱮ, ᱢᱟᱱᱮ ᱵᱟᱨᱭᱟ ᱱᱟᱹᱣᱠᱟᱹ ᱨᱮ ᱵᱟᱨᱭᱟ ᱡᱟᱸᱜᱟ ᱵᱟᱹᱧ ᱞᱟᱫᱮ ᱫᱟᱲᱮᱭᱟᱜᱼᱟ᱾ ᱱᱟᱹᱣᱠᱟᱹ ᱫᱚ ᱦᱮᱞᱳ ᱰᱚᱵᱚᱞ ᱠᱷᱟᱱ ᱫᱚ ᱰᱩᱵᱩᱡ ᱮᱱ ᱜᱮ, ᱟᱫᱚ ᱚᱠᱟ ᱥᱮᱫ ᱮᱢ ᱤᱭᱟᱹᱭᱟ? ᱛᱟᱦᱞᱮ ᱢᱤᱫᱴᱟᱝ ᱱᱟᱹᱣᱠᱟᱹ ᱨᱮ ᱫᱩᱲᱩᱵ ᱟᱠᱟᱱᱟ, ᱛᱟᱦᱞᱮ ᱢᱤᱫᱴᱟᱝ ᱱᱟᱹᱣᱠᱟᱹ ᱫᱚ ᱡᱟᱦᱟᱸ SIR ᱱᱩᱠᱩ ᱠᱚ ᱞᱟᱹᱭᱮᱫᱼᱟ, ᱡᱟᱦᱟᱸ ᱫᱚ ᱱᱩᱭ ᱥᱚᱨᱠᱟᱨ ᱴᱷᱮᱱ ᱠᱷᱚᱱᱟᱜ ᱡᱟᱦᱟᱸ ᱛᱤᱱᱟᱹᱜ ᱡᱟᱦᱟᱸ ᱫᱚ ᱧᱟᱢᱚᱜ ᱠᱟᱱ ᱛᱮ ᱞᱟᱹᱭ ᱫᱟᱠᱚ ᱠᱚ ᱞᱟᱹᱭ ᱛᱮ ᱮᱴᱟᱜ ᱱᱚᱣᱟ ᱠᱚ ᱡᱟᱦᱟᱸ ᱠᱟᱨᱰ ᱠᱚ ᱮᱢ ᱠᱟᱜ ᱚᱱᱟ ᱠᱟᱨᱰ ᱛᱮ ᱵᱟᱝ ᱦᱩᱭᱩᱜᱼᱟ᱾ ᱛᱟᱦᱞᱮ ᱟᱯᱮ ᱱᱚᱣᱟ ᱠᱤ ᱵᱚᱧᱪᱤᱛᱚᱜ ᱟᱯᱮ? ᱦᱮᱸ, ᱡᱩᱫᱤ ᱵᱚᱧᱪᱤᱛᱚᱜ ᱟᱞᱮ ᱵᱟᱝ ᱦᱩᱭᱩᱜ ᱠᱷᱟᱱ ᱛᱟᱣ ᱴᱷᱤᱠ ᱜᱮᱭᱟ᱾ ᱚᱱᱟ ᱮᱠᱫᱚᱢ ᱯᱩᱨᱟᱹᱯᱩᱨᱤ ᱟᱞᱮ ᱫᱚᱞᱮ ᱚᱱᱛᱚᱨ ᱨᱮ ᱡᱟᱜᱟ ᱠᱟᱛᱮ ᱵᱚᱸᱜᱟ ᱴᱷᱮᱱ ᱞᱮ ᱥᱚᱯᱚᱛ ᱞᱮ ᱦᱟᱛᱟᱣ ᱟᱠᱟᱫ ᱛᱮ ᱟᱞᱮ ᱱᱚᱜᱼᱚᱭ ᱥᱟᱨᱡᱚᱢ ᱫᱟᱨᱮ ᱡᱟᱦᱟᱸ ᱦᱮᱱᱟᱜ ᱢᱩᱞ ᱨᱮ, ᱚᱱᱟ ᱫᱚ ᱵᱚᱸᱜᱟ ᱛᱷᱟᱱ ᱠᱟᱱ ᱛᱟᱞᱮᱭᱟ, ᱱᱚᱣᱟ ᱴᱷᱮᱱ ᱞᱮ ᱥᱚᱯᱚᱛ ᱞᱮ ᱦᱟᱛᱟᱣ ᱟᱠᱟᱫᱼᱟ᱾ ᱱᱚᱣᱟ ᱥᱚᱯᱚᱛ ᱦᱟᱛᱟᱣ ᱠᱟᱛᱮ ᱜᱮ ᱟᱞᱮ ᱫᱚᱞᱮ ᱞᱟᱦᱟᱣᱟ᱾ ᱛᱚᱵᱮ ᱠᱷᱟᱱ ᱟᱯᱮ ᱪᱮᱫ ᱠᱚᱯᱮ ᱮᱢ ᱠᱮᱫᱟ? ᱢᱟᱹᱡᱷᱤ ᱥᱚᱨᱠᱟᱨᱟᱜ ᱪᱮᱫ ᱠᱚᱯᱮ ᱮᱢ ᱠᱮᱫᱟ? ᱟᱞᱮ ᱱᱤᱛᱚᱜ ᱡᱟᱦᱟᱸ ᱞᱮ ᱡᱚᱢᱟᱣ ᱠᱟᱫᱟ, ᱡᱚᱢᱟ ᱠᱟᱛᱮ ᱞᱮ ᱚᱱᱟ ᱨᱤᱥᱤᱵᱷ ᱠᱚᱯᱤ ᱠᱚ ᱮᱢ ᱠᱟᱜ ᱞᱮᱭᱟ᱾ ᱟᱞᱮᱭᱟᱜ ᱡᱟᱦᱟᱸ ᱟᱥᱚᱞ ᱠᱟᱨᱰ ᱫᱚ ᱟᱹᱣᱨᱤ ᱦᱤᱡᱩᱜᱼᱟ᱾ ᱚᱱᱟ ᱠᱟᱨᱰ ᱫᱚ ᱦᱤᱡᱩᱜᱼᱟ ᱱᱤᱛᱚᱜ ᱫᱤᱞᱞᱤ ᱴᱩ ᱪᱷᱚᱛᱨᱤᱥᱜᱚᱲ᱾ ᱡᱩᱫᱤ ᱤᱧᱟᱹᱜ ᱜᱤᱧ ᱞᱟᱹᱭᱫᱟ, ᱦᱚᱲᱟᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱤᱧ ᱡᱩᱫᱤ ᱱᱚᱣᱟ ᱵᱟᱹᱧ ᱯᱷᱤᱞᱟᱯ ᱮᱫᱟ, ᱤᱧ ᱜᱷᱚᱴᱚᱱᱟ ᱜᱷᱚᱴᱟᱜ ᱛᱤᱧᱟ, ᱤᱧ ᱛᱟᱹᱣ ᱤᱧ ᱫᱚᱧ ᱴᱷᱤᱠ ᱜᱮᱭᱟ, ᱡᱩᱫᱤ ᱜᱩᱡᱩᱜ ᱟᱹᱧ ᱛᱟᱹᱣ ᱤᱧ ᱜᱩᱡᱩᱜ᱾ ᱛᱚ ᱤᱧ ᱫᱚ ᱱᱚᱣᱟ ᱫᱚ ᱤᱧᱟᱹᱜ ᱫᱨᱤᱲᱦᱚ ᱵᱤᱥᱥᱟᱹᱥ, ᱡᱚᱠᱷᱚᱱ ᱤᱧ ᱱᱚᱣᱟ ᱤᱧ ᱧᱟᱢ ᱜᱮᱭᱟ, ᱱᱚᱣᱟ ᱫᱚ ᱫᱨᱤᱲᱦᱚ ᱵᱤᱥᱥᱟᱹᱥ ᱠᱟᱱᱟ᱾ ᱡᱚᱠᱷᱚᱱ ᱡᱷᱟᱲᱠᱷᱚᱸᱰ ᱨᱟᱡᱽ ᱞᱟᱹᱜᱤᱫ ᱫᱤᱨᱜᱷᱚ ᱫᱤᱱ ᱟᱵᱚᱨᱮᱱ ᱦᱚᱲ ᱛᱟᱞᱟ ᱨᱮᱜᱮ ᱠᱤᱱ ᱵᱤᱵᱷᱮᱫ ᱠᱤᱱ ᱛᱟᱦᱮᱸ ᱠᱟᱱᱟ, ᱡᱷᱟᱲᱠᱷᱚᱸᱰ ᱨᱟᱡᱽᱡᱚ ᱵᱟᱝ ᱧᱟᱢᱚᱜᱼᱟ, ᱵᱟᱝ ᱧᱟᱢᱚᱜᱼᱟ, ᱱᱤᱛᱚᱜ ᱡᱷᱟᱲᱠᱷᱚᱸᱰ ᱨᱟᱡᱽᱡᱚ ᱦᱩᱭᱮᱱᱟ᱾ ᱚᱞᱪᱤᱠᱤ ᱵᱟᱝ ᱧᱟᱢᱚᱜᱼᱟ, ᱵᱟᱝ ᱧᱟᱢᱚᱜᱼᱟ, ᱟᱵᱚ ᱦᱚᱲ ᱜᱮᱠᱚ ᱞᱟᱹᱭ ᱞᱮᱫᱟ ᱚᱞᱪᱤᱠᱤ ᱵᱟᱝ ᱧᱟᱢᱚᱜᱼᱟ, ᱱᱤᱛᱚᱜ ᱦᱚᱸ ᱚᱞᱪᱤᱠᱤ ᱦᱩᱭ ᱟᱠᱟᱱᱟ, ᱥᱤᱠᱨᱤᱛᱤ ᱧᱟᱢ ᱟᱠᱟᱫ ᱛᱟᱵᱚᱱᱟᱭ᱾ ᱤᱧ ᱱᱚᱣᱟ ᱨᱮ ᱜᱚᱨᱚᱵᱽ ᱤᱫᱟᱹᱧ, ᱱᱚᱣᱟ ᱢᱟᱹᱡᱷᱤ ᱥᱚᱨᱠᱟᱨ ᱞᱟᱹᱭ ᱫᱟᱠᱚ ᱵᱟᱝ ᱧᱟᱢᱚᱜᱼᱟ, ᱡᱟᱦᱟᱸ ᱛᱤᱱᱟᱹᱜ ᱯᱨᱚᱥᱟᱥᱚᱱ ᱠᱚ ᱦᱮᱡ ᱦᱚᱪᱚ, ᱡᱟᱦᱟᱸ ᱛᱤᱱᱟᱹᱜ ᱱᱮᱛᱟ ᱜᱩᱨᱩ ᱠᱚ ᱦᱮᱡ ᱦᱚᱪᱚ, ᱤᱧᱟᱹᱜ ᱫᱨᱤᱲᱦᱚ ᱵᱤᱥᱥᱟᱹᱥ ᱦᱮᱱᱟᱜ ᱛᱤᱧᱟᱹ᱾ ᱱᱚᱣᱟ ᱫᱚ ᱮᱠᱫᱚᱢ ᱧᱮᱧᱮᱞᱤᱭᱟᱹ ᱠᱚ ᱢᱮᱛᱟ ᱯᱮ ᱠᱟᱱᱟ, ᱡᱟᱦᱟᱸ ᱛᱤᱱᱟᱹᱜ ᱯᱮ ᱧᱮᱞᱮᱫᱼᱟ ᱱᱤᱭᱩᱡᱽ ᱨᱮ, ᱱᱚᱣᱟ ᱤᱧ ᱧᱮᱞ ᱟᱯᱮ, ᱱᱚᱣᱟ ᱮᱠᱫᱚᱢ ᱫᱨᱤᱲᱦᱚ ᱵᱤᱥᱥᱟᱹᱥ ᱮᱠᱫᱚᱢ ᱦᱩᱭᱩᱜ ᱠᱟᱱ ᱛᱟᱵᱚᱱᱟ, ᱱᱚᱣᱟ ᱫᱚ ᱵᱟᱝᱞᱟ ᱫᱟᱲᱮ ᱛᱮ ᱮᱠᱫᱚᱢ ᱦᱩᱭᱩᱜ ᱠᱟᱱ ᱛᱟᱵᱚᱱᱟ᱾ ᱱᱤᱛᱚᱜ ᱡᱟᱦᱟᱸ ᱛᱤᱱᱟᱹᱜ ᱠᱚ ᱵᱷᱩᱞ ᱵᱩᱡᱷᱟᱹ ᱵᱩᱡᱷᱤ ᱠᱚ ᱵᱩᱡᱷᱟᱹᱣ ᱮᱫᱟ? ᱛᱚ ᱱᱚᱣᱟ ᱫᱚ ᱮᱠᱫᱚᱢ ᱦᱩᱭᱩᱜ ᱠᱟᱱ ᱜᱮᱭᱟ, ᱱᱚᱣᱟ ᱥᱟᱹᱨᱤ ᱠᱟᱛᱷᱟ ᱠᱟᱱᱟ᱾ ᱱᱚᱣᱟ ᱫᱚ ᱤᱧᱟᱹᱜ ᱧᱩᱛᱩᱢ ᱫᱚ ᱥᱩᱱᱤᱞ ᱠᱤᱥᱠᱩ, ᱢᱩᱪᱤᱠᱟᱴᱟ, ᱰᱩᱝᱨᱤᱰᱤ᱾ ᱱᱚᱣᱟ ᱥᱟᱶ ᱥᱟᱶᱛᱮ ᱟᱨ ᱢᱤᱫ ᱵᱟᱵᱟ ᱦᱚᱲᱟᱜ ᱠᱟᱛᱷᱟ ᱟᱸᱡᱚᱢ ᱯᱮ᱾ ᱩᱱᱤᱭᱟᱜ ᱦᱚᱸ ᱱᱚᱣᱟ ᱞᱟᱹᱭ ᱠᱟᱱ ᱛᱟᱭᱟ ᱡᱮ ᱵᱷᱟᱨᱚᱛ ᱫᱤᱥᱚᱢ ᱨᱮᱫᱚ ᱵᱟᱨᱭᱟ ᱥᱚᱨᱠᱟᱨ ᱢᱮᱱᱟᱜᱼᱟ, ᱢᱤᱫᱴᱟᱝ ᱫᱚ ᱠᱮᱱᱫᱨᱚ ᱥᱚᱨᱠᱟᱨ, ᱫᱚᱥᱟᱨ ᱫᱚ ᱦᱩᱭᱩᱜ ᱠᱟᱱᱟ ᱢᱟᱹᱡᱷᱤ ᱥᱚᱨᱠᱟᱨ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱱᱤᱛ 75 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱢᱮᱱᱠᱷᱟᱱ ᱱᱚᱣᱟ ᱢᱩᱫᱽ ᱨᱮ ᱟᱹᱰᱤ ᱜᱟᱱ, ᱟᱹᱰᱤ ᱜᱟᱱ ᱵᱷᱳᱴ ᱦᱩᱭᱱᱟ, ᱟᱹᱰᱤ ᱜᱟᱱ ᱥᱚᱨᱠᱟᱨ ᱵᱮᱱᱟᱣ ᱮᱱᱟ, ᱮᱱᱛᱮ ᱨᱮᱦᱚᱸ ᱟᱹᱫᱤᱵᱟᱹᱥᱤ ᱠᱚᱣᱟᱜ ᱡᱟᱦᱟᱸ ᱞᱮᱠᱟ ᱩᱛᱱᱟᱹᱣ ᱨᱮᱭᱟᱜ ᱠᱟᱛᱷᱟ ᱛᱟᱦᱮᱸ ᱠᱟᱱᱟ, ᱚᱱᱠᱟᱱ ᱩᱛᱱᱟᱹᱣ ᱫᱚ ᱵᱟᱝ ᱦᱩᱭ ᱟᱠᱟᱱᱟ᱾ ᱢᱮᱱᱫᱚ ᱱᱤᱛ ᱦᱚᱸ ᱟᱹᱫᱤᱵᱟᱹᱥᱤ ᱫᱚᱠᱚ ᱛᱟᱭᱚᱢ ᱜᱮᱭᱟ ᱢᱮᱱᱛᱮ ᱚᱵᱷᱤᱡᱳᱜᱽ ᱠᱚ ᱨᱟᱠᱟᱵ ᱠᱟᱫᱟ ᱱᱚᱣᱟ ᱨᱟᱱᱤᱵᱟᱸᱫᱷ ᱴᱚᱴᱷᱟ ᱨᱮᱱ ᱥᱟᱱᱛᱟᱲ ᱠᱚᱣᱟᱜ᱾ ᱩᱱᱠᱩ ᱫᱚ ᱡᱟᱭᱦᱳᱠ, ᱡᱚᱦᱟᱨ ᱜᱮ᱾ ᱦᱮᱸ, ᱩᱱᱠᱩ ᱫᱚ ᱱᱚᱰᱮ ᱴᱷᱤᱠ ᱛᱤᱦᱤᱧᱟᱜ ᱫᱤᱱ ᱨᱮ ᱴᱷᱤᱠ ᱥᱮᱛᱟᱜ ᱴᱟᱭᱤᱢ ᱯᱚᱨᱚᱵᱽ ᱵᱚ ᱦᱮᱡ ᱟᱠᱟᱱᱟ᱾ ᱛᱟᱯᱚᱨᱮ ᱦᱮᱡ ᱠᱟᱛᱮ ᱫᱤᱭᱮ ᱞᱟᱹᱭ ᱦᱚᱴᱚ ᱟᱞᱮ ᱠᱟᱱᱟ, ᱱᱤᱝᱠᱟᱹ ᱤᱝᱠᱟᱹ ᱦᱤᱡᱩᱜ ᱟᱠᱚ ᱱᱟᱜ ᱠᱷᱟᱱ, ᱴᱷᱤᱠ ᱴᱟᱭᱤᱢ ᱫᱚ 3 ᱵᱟᱡᱮ ᱥᱚᱢᱚᱭ᱾ 3 ᱵᱟᱡᱮ ᱥᱚᱢᱚᱭ ᱡᱚᱛᱚ ᱦᱚᱲ ᱜᱮ ᱟᱞᱮ ᱦᱚᱸ ᱚᱵᱚᱥᱥᱚ ᱜᱟᱞᱢᱟᱨᱟᱣ ᱵᱟᱲᱟ ᱠᱮᱫᱟᱞᱮ, ᱴᱷᱤᱠ ᱟᱪᱷᱮ, ᱵᱤᱰᱤᱳ ᱥᱟᱦᱮᱵᱽ, ᱵᱤᱞᱳᱨᱟ ᱥᱟᱦᱮᱵᱽ, ᱡᱟᱦᱟᱸ ᱛᱤᱱᱟᱹᱜ ᱠᱚ ᱚᱯᱷᱤᱥᱟᱨ ᱠᱚᱠᱚ ᱦᱤᱡᱩᱜ ᱠᱟᱱᱟ, ᱴᱷᱤᱠ ᱟᱪᱷᱮ, ᱛᱟᱦᱮᱱᱟᱵᱚᱱ, ᱡᱮᱦᱮᱛᱩ ᱠᱚ ᱢᱮᱱ ᱦᱚᱴᱚ ᱠᱟᱫᱟ, ᱛᱟᱦᱮᱱ ᱦᱩᱭᱩᱜᱼᱟ, ᱛᱟᱦᱮᱱ ᱜᱮᱭᱟᱵᱚᱱ, ᱪᱮᱫᱟᱜ ᱚᱱᱟ ᱠᱟᱛᱮ ᱵᱟᱵᱚᱱ ᱥᱮᱴᱮᱨᱚᱜᱼᱟ? ᱴᱷᱤᱠ ᱟᱪᱷᱮ, ᱱᱟᱯᱟᱭ ᱠᱟᱛᱷᱟ᱾ ᱤᱱᱠᱟᱹ ᱠᱟᱛᱮ ᱡᱟᱦᱟᱸᱭ ᱠᱟᱹᱢᱤ ᱠᱟᱹᱥᱱᱤ ᱠᱟᱛᱮ ᱟᱹᱰᱤ ᱦᱚᱲ ᱠᱚ ᱚᱱᱠᱟ ᱜᱮᱠᱚ ᱫᱷᱩᱨᱟᱹᱣ ᱟᱠᱟᱱ ᱜᱮᱭᱟ᱾ ᱚᱱᱟ ᱢᱩᱦᱩᱨᱛᱚ ᱨᱮ ᱡᱟᱦᱟᱸ ᱞᱮᱠᱟ ᱨᱮᱦᱚᱸ 12ᱴᱟ, 1ᱴᱟ ᱤᱱᱠᱟᱹ᱾ ᱪᱮᱫ ᱠᱚ ᱞᱟᱹᱭᱟᱫ ᱯᱮᱭᱟ ᱱᱚᱰᱮ, ᱪᱮᱫ ᱠᱚ ᱞᱟᱹᱭ? ᱦᱮᱸ, ᱟᱸᱡᱚᱢ ᱵᱤᱱ ᱥᱮ, ᱩᱱ ᱥᱚᱢᱚᱭ ᱠᱚ ᱦᱮᱡ ᱟᱠᱟᱱᱟ ᱢᱤᱫ ᱫᱷᱟᱣ, ᱴᱷᱤᱠ ᱟᱪᱷᱮ᱾ ᱩᱱ ᱢᱤᱫ ᱫᱷᱟᱣ ᱚᱱᱠᱟ ᱠᱤᱪᱷᱩ ᱟᱵᱚᱨᱮᱱ ᱡᱟᱦᱟᱸᱭ ᱫᱚ ᱱᱮᱛᱨᱤᱛᱛᱚ ᱠᱚ ᱢᱮᱱᱟᱜ ᱟᱠᱟᱫ ᱠᱚᱣᱟ, ᱩᱱᱠᱩ ᱠᱚ ᱟᱛᱮᱫ ᱢᱤᱫ ᱫᱷᱟᱣ ᱠᱚ ᱦᱮᱡ ᱟᱠᱟᱱᱟ᱾ ᱩᱱᱠᱩ ᱦᱮᱡ ᱠᱟᱛᱮ ᱩᱱᱠᱩ ᱠᱚ ᱪᱟᱞᱟᱣ ᱟᱠᱟᱱᱟ, ᱯᱩᱱᱚᱨᱟᱭ ᱱᱩᱠᱩ ᱠᱚ ᱦᱮᱡ ᱟᱠᱟᱱᱟ, ᱴᱷᱤᱠ ᱟᱪᱷᱮ᱾ ᱦᱮᱡ ᱟᱠᱟᱱᱟ ᱠᱚ, ᱟᱫᱚ ᱟᱞᱮ ᱫᱚ ᱱᱩᱠᱩ ᱵᱟᱨᱮ ᱵᱟᱨ ᱠᱚ ᱢᱮᱱ ᱟᱠᱟᱫ ᱞᱮᱭᱟ, "ᱮᱥᱟᱨᱟᱭ ᱪᱮᱫᱟᱜ ᱵᱟᱯᱮ ᱯᱩᱨᱩᱱ ᱟᱠᱟᱫᱟ?" ᱴᱷᱤᱠ ᱟᱪᱷᱮ, ᱟᱞᱮ ᱞᱮ ᱞᱟᱹᱭᱫᱟ, ᱟᱞᱮ ᱫᱚ ᱢᱟᱹᱡᱷᱤ ᱥᱚᱨᱠᱟᱨ ᱠᱟᱨᱰ ᱞᱮ ᱥᱟᱵ ᱟᱠᱟᱫᱟ, ᱟᱞᱮ ᱫᱚ ᱮᱥᱟᱨᱟᱭ ᱫᱚ ᱵᱟᱞᱮ ᱯᱩᱨᱩᱱ᱾ ᱤᱱᱟᱹᱜᱮ ᱱᱩᱠᱩᱣᱟᱜ ᱢᱮᱱ ᱩᱫᱽᱫᱮᱥᱥᱚ ᱛᱟᱠᱚ ᱫᱚ᱾ ᱢᱮᱱᱠᱷᱟᱱ ᱡᱟᱦᱟᱸ ᱱᱩᱠᱩ ᱱᱩᱱᱟᱹᱜ ᱜᱮᱠᱚ ᱦᱮᱡ ᱞᱮᱱᱟ, ᱱᱩᱠᱩ ᱫᱚ ᱥᱩᱫᱷᱩ ᱟᱯᱮ ᱵᱩᱡᱷᱟᱹᱣ ᱜᱮᱠᱚ ᱦᱮᱡ ᱞᱮᱱᱟ? ᱦᱮᱸ, ᱟᱞᱮ ᱵᱩᱡᱷᱟᱹᱣ ᱜᱮ᱾ ᱪᱮᱫ ᱯᱮ ᱢᱮᱛᱟᱜ ᱠᱚᱣᱟ? ᱤᱱᱟᱹ ᱜᱮᱞᱮ ᱢᱮᱛᱟᱜ ᱠᱚᱣᱟ, ᱟᱞᱮ ᱫᱚ ᱢᱟᱹᱡᱷᱤ ᱥᱚᱨᱠᱟᱨ ᱠᱟᱨᱰ ᱞᱮ ᱥᱟᱵ ᱟᱠᱟᱫᱟ, ᱟᱞᱮ ᱫᱚ ᱮᱥᱟᱨᱟᱭ ᱫᱚ ᱵᱟᱞᱮ ᱯᱩᱨᱩᱱᱟ᱾ ᱩᱱᱠᱩ ᱪᱮᱫ ᱠᱚ ᱞᱟᱹᱭᱫᱟ? ᱟᱠᱚ ᱫᱚ ᱤᱱᱟᱹ ᱢᱤᱫᱴᱟᱝ ᱠᱟᱛᱷᱟ ᱠᱚ ᱞᱟᱹᱭᱫᱟ, ᱴᱷᱤᱠ ᱟᱪᱷᱮ, ᱛᱤᱦᱤᱧ ᱡᱩᱫᱤ ᱵᱟᱯᱮ ᱯᱩᱨᱩᱱᱟ, ᱛᱟᱦᱚᱞᱮ ᱱᱚᱜᱼᱚᱭ ᱞᱮ ᱫᱚᱦᱚ ᱦᱚᱴᱚ ᱠᱟᱜ ᱠᱟᱱᱟ, ᱵᱟᱨ ᱯᱮ ᱫᱤᱱ ᱯᱚᱨᱮ ᱨᱮᱦᱚᱸ ᱟᱵᱟᱨ ᱦᱚᱭᱛᱳ ᱞᱮ ᱦᱤᱡᱩᱜᱼᱟ, ᱚᱱᱠᱟ ᱞᱮ ᱤᱫᱤᱭᱟᱞᱮ, ᱮᱠᱷᱚᱱᱳ ᱴᱟᱭᱤᱢ ᱚᱠᱛᱚ 11 ᱛᱟᱹᱨᱤᱠᱷ ᱥᱮ ᱛᱤᱱᱟᱹᱜ ᱦᱟᱹᱵᱤᱡ ᱢᱮᱱᱟᱜᱼᱟ, ᱴᱷᱤᱠ ᱟᱪᱷᱮ᱾ ᱟᱫᱚ ᱟᱞᱮ ᱫᱚᱞᱮ ᱞᱟᱹᱭ ᱠᱮᱫᱟ, ᱛᱤᱦᱤᱧ ᱨᱮᱦᱚᱸ ᱵᱟᱝ, ᱜᱟᱯᱟ ᱨᱮᱦᱚᱸ ᱵᱟᱝ, ᱢᱮᱭᱟᱝ ᱨᱮᱦᱚᱸ ᱵᱟᱝ, ᱟᱞᱮ ᱫᱚ ᱵᱟᱞᱮ ᱯᱩᱨᱩᱱᱟ SRI ᱫᱚ᱾ ᱤᱧ ᱠᱩᱠᱞᱤ ᱞᱟᱹᱭᱫᱟ, ᱢᱟᱹᱡᱷᱤ ᱥᱚᱨᱠᱟᱨᱟᱜ ᱡᱟᱦᱟᱸ ᱟᱯᱮ ᱯᱮ ᱯᱷᱨᱚᱢ ᱯᱮ ᱯᱷᱤᱞᱟᱯ ᱠᱟᱫᱟ, ᱟᱪᱪᱷᱟ, SIR ᱵᱟᱯᱮ, ᱱᱚᱣᱟ ᱨᱮᱱᱟᱜ ᱛᱚᱯᱷᱟᱛ ᱚᱠᱟᱨᱮ ᱪᱮᱫ ᱯᱮ ᱵᱩᱡᱷᱟᱹᱣᱟ? ᱛᱚᱯᱷᱟᱛ ᱫᱚ ᱴᱷᱤᱠ ᱞᱤᱧ ᱞᱟᱹᱭᱟ, ᱡᱟᱦᱟᱸ ᱫᱚ ᱥᱤᱴᱤᱡᱮᱱᱥᱤᱯ ᱟᱞᱮ ᱫᱚᱞᱮ ᱟᱲᱟᱜ ᱜᱤᱰᱤ ᱠᱟᱜ ᱠᱟᱱ ᱫᱚ, ᱢᱟᱱᱮ ᱡᱟᱦᱟᱸ ᱫᱚ ᱵᱷᱳᱴ ᱯᱨᱚᱛᱷᱟ, ᱟᱞᱮ ᱫᱚ ᱵᱷᱳᱴ ᱯᱨᱚᱛᱷᱟ ᱨᱮᱱ ᱦᱚᱲ ᱦᱚᱸ ᱵᱟᱝ ᱠᱟᱱᱟᱞᱮ, ᱴᱷᱤᱠ ᱟᱪᱷᱮ? ᱡᱟᱦᱟᱸ ᱫᱚ ᱢᱟᱹᱡᱷᱤ ᱟᱹᱨᱤ ᱞᱮᱠᱟᱛᱮ ᱛᱚᱞ ᱢᱮᱱᱟᱜ ᱞᱮᱜᱮᱭᱟ ᱯᱟᱹᱦᱤᱞ ᱠᱷᱚᱱᱟᱜ ᱱᱤᱛᱚᱜ ᱦᱟᱹᱵᱤᱡ ᱦᱚᱸ, ᱠᱟᱹᱢᱤ ᱠᱟᱹᱥᱱᱤ ᱡᱚᱛᱚ ᱜᱮ ᱪᱟᱞᱟᱜ ᱠᱟᱱᱟ᱾ ᱚᱱᱟ ᱞᱮᱠᱟᱛᱮᱞᱮ ᱵᱩᱡᱷᱟᱹᱣ ᱮᱫᱟ ᱡᱮ ᱥᱚᱨᱠᱟᱨ ᱥᱟᱞᱟᱜ ᱫᱚ ᱟᱞᱮ ᱫᱚ, ᱢᱟᱱᱮ ᱱᱩᱠᱩ ᱥᱚᱨᱠᱟᱨ ᱥᱟᱞᱟᱜ ᱫᱚ ᱟᱞᱮ ᱡᱚᱲᱤᱛᱚ ᱵᱟᱞᱮ ᱛᱟᱦᱮᱱᱟ᱾ ᱟᱞᱮ ᱡᱟᱦᱟᱸ ᱢᱟᱹᱡᱷᱤ ᱥᱚᱨᱠᱟᱨ ᱞᱮᱠᱟ ᱢᱮᱱᱟᱜ ᱟᱠᱟᱫ ᱛᱟᱞᱮᱭᱟ, ᱡᱟᱦᱟᱸ ᱛᱤᱱᱟᱹᱜ ᱩᱰᱟᱹᱝ ᱞᱮ ᱵᱩᱡᱽ ᱛᱤᱭᱳᱜ ᱫᱟᱲᱮ ᱟᱠᱟᱫ ᱫᱚ, ᱚᱱᱟ ᱦᱚᱛᱮᱡ ᱛᱮ ᱚᱱᱟ ᱞᱮᱠᱟᱛᱮ ᱟᱞᱮ ᱚᱸᱰᱮ ᱞᱮ ᱪᱟᱞᱟᱣ ᱠᱟᱱ ᱛᱮᱞᱮ ᱠᱚᱨᱟᱣ ᱟᱹᱜᱩ᱾ ᱪᱮᱫ ᱪᱮᱫ ᱟᱯᱮ ᱯᱮ ᱧᱟᱢᱟ ᱜᱚᱲᱚ ᱥᱚᱯᱚᱦᱚᱫ? ᱜᱚᱲᱚ ᱥᱚᱯᱚᱦᱚᱫ ᱫᱚ ᱛᱤᱱᱟᱹᱜ ᱜᱟᱱ ᱵᱷᱮᱞᱤᱰᱤᱴᱤ ᱢᱮᱱᱟᱜᱼᱟ ᱵᱟᱹᱱᱩᱜᱼᱟ, ᱱᱚᱣᱟ ᱠᱟᱛᱷᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱦᱳᱭᱛᱳ ᱢᱮᱱᱟᱜ ᱟᱠᱟᱫ ᱜᱮᱭᱟ, ᱴᱷᱤᱠ ᱟᱪᱷᱮ, ᱡᱮ ᱵᱟᱹᱱᱩᱜᱼᱟ ᱱᱚᱝᱠᱟᱱ ᱠᱟᱛᱷᱟ ᱫᱚ ᱵᱟᱹᱱᱩᱜ ᱟᱠᱟᱫᱟ, ᱦᱮᱸ ᱥᱮ᱾ ᱟᱢᱟᱜ ᱩᱯᱨᱩᱢ? ᱤᱧᱟᱹᱜ ᱩᱯᱨᱩᱢ ᱫᱚ ᱥᱩᱱᱫᱚᱨ ᱢᱳᱦᱚᱱ ᱢᱩᱨᱢᱩ᱾ ᱟᱨ ᱱᱚᱣᱟ ᱫᱚ ᱢᱩᱪᱤᱠᱟᱴᱟ ᱟᱹᱛᱩ, ᱢᱩᱪᱤᱠᱟᱴᱟ ᱰᱩᱝᱨᱤᱰᱤ᱾ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱞᱮ ᱞᱮ ᱞᱟᱦᱟ ᱨᱮᱦᱚᱸ ᱞᱮ ᱩᱫᱩᱜ ᱟᱠᱟᱫ ᱛᱟᱦᱮᱱᱟ ᱡᱮ ᱱᱚᱣᱟ ᱡᱟᱦᱟᱸ ᱢᱟᱹᱡᱷᱤ ᱥᱚᱨᱠᱟᱨ ᱨᱮᱭᱟᱜ ᱡᱟᱦᱟᱸ ᱨᱮᱦᱮᱫ ᱢᱮᱱᱟᱜ ᱟᱠᱟᱫ, ᱢᱟᱹᱡᱷᱤ ᱥᱚᱨᱠᱟᱨ ᱨᱮᱭᱟᱜ ᱡᱟᱦᱟᱸ ᱱᱟᱜᱟᱢ ᱢᱮᱱᱟᱜᱼᱟ, ᱥᱟᱶ ᱥᱟᱶᱛᱮ ᱱᱚᱣᱟ ᱢᱟᱹᱡᱷᱤ ᱥᱚᱨᱠᱟᱨ ᱵᱮᱱᱟᱣ ᱨᱮᱭᱟᱜ ᱡᱟᱦᱟᱸ ᱡᱚᱥ ᱠᱟᱱᱟ, ᱚᱱᱟ ᱫᱚ ᱢᱤᱫᱴᱟᱝ ᱜᱮ ᱠᱟᱱ ᱛᱟᱠᱚᱣᱟ ᱡᱮ ᱟᱹᱫᱤᱵᱟᱹᱥᱤ ᱠᱚᱣᱟᱜ ᱦᱚᱠ, ᱟᱹᱫᱤᱵᱟᱹᱥᱤ ᱠᱚᱣᱟᱜ ᱟᱹᱭᱫᱟᱹᱨ, ᱟᱹᱫᱤᱵᱟᱹᱥᱤ ᱠᱚᱣᱟᱜ ᱞᱟᱦᱟᱱᱛᱤ ᱞᱟᱹᱜᱤᱫ ᱛᱮ ᱱᱚᱣᱟ ᱥᱚᱝᱜᱚᱴᱷᱚᱱ ᱵᱷᱟᱨᱚᱛ ᱫᱤᱥᱚᱢ ᱯᱷᱩᱨᱜᱟᱹᱞᱚᱜ ᱢᱟᱲᱟᱝ ᱨᱮᱜᱮ ᱱᱚᱣᱟ ᱵᱮᱱᱟᱣ ᱠᱟᱱ ᱛᱟᱦᱮᱱᱟ᱾ ᱟᱨ ᱚᱱᱠᱟ ᱞᱮᱠᱟ ᱛᱮᱜᱮ ᱱᱚᱣᱟ ᱡᱚᱥ ᱟᱛᱮ ᱜᱮ ᱱᱚᱣᱟ ᱱᱤᱛ ᱠᱚ ᱠᱟᱹᱢᱤᱭᱮᱫ ᱠᱟᱱᱟ᱾ ᱱᱤᱛ ᱧᱮᱞ ᱨᱮᱭᱟᱜ ᱠᱟᱱᱟ ᱡᱮ ᱱᱚᱣᱟ ᱡᱟᱦᱟᱸ SIR ᱨᱮᱭᱟᱜ ᱯᱨᱚᱠᱨᱤᱭᱟ ᱪᱟᱞᱟᱜ ᱠᱟᱱᱟ ᱜᱚᱴᱟ ᱵᱷᱟᱨᱚᱛ ᱫᱤᱥᱚᱢ ᱨᱮᱜᱮ, ᱟᱨ ᱱᱚᱣᱟ ᱢᱩᱫᱽ ᱨᱮ ᱯᱨᱚᱥᱟᱥᱚᱱ ᱯᱟᱦᱴᱟ ᱠᱷᱚᱱᱟᱜ ᱵᱟᱸᱠᱩᱲᱟ ᱴᱚᱴᱷᱟ ᱨᱮ SIR ᱦᱩᱭ ᱦᱚᱪᱚᱭ ᱞᱟᱹᱜᱤᱫ ᱛᱮ ᱠᱩᱨᱩᱢᱩᱴᱩ ᱠᱚ ᱪᱷᱩᱴᱟᱹᱣ ᱠᱟᱱᱟ᱾ ᱢᱮᱱᱠᱷᱟᱱ ᱥᱟᱱᱛᱟᱲ ᱦᱚᱲ ᱠᱚᱣᱟᱜ ᱢᱤᱫᱴᱟᱝ ᱜᱮ ᱞᱟᱹᱭ ᱠᱟᱱᱟ ᱡᱮ ᱟᱞᱮ ᱫᱚ ᱢᱟᱹᱡᱷᱤ ᱥᱚᱨᱠᱟᱨ ᱨᱮᱱ ᱦᱚᱲ ᱠᱟᱱᱟᱞᱮ ᱟᱨ ᱱᱚᱣᱟ SIR form ᱫᱚ ᱵᱟᱝ ᱞᱮ ᱯᱮᱨᱮᱡᱟ᱾ ᱪᱮᱫᱟᱜ ᱥᱮ ᱡᱟᱦᱟᱸ ᱩᱛᱱᱟᱹᱣ ᱨᱮᱭᱟᱜ ᱠᱟᱛᱷᱟ ᱥᱚᱨᱠᱟᱨ ᱢᱮᱱ ᱦᱚᱪᱚ ᱠᱟᱛᱮ ᱵᱷᱳᱴ ᱠᱚ ᱦᱟᱛᱟᱣ ᱟᱠᱟᱫ ᱛᱟᱦᱮᱱᱟ, ᱚᱱᱟ ᱩᱛᱱᱟᱹᱣ ᱫᱚ ᱱᱤᱛ ᱦᱟᱹᱵᱤᱡ ᱛᱮ ᱵᱟᱝ ᱧᱮᱞ ᱟᱠᱟᱱᱟ ᱟᱹᱫᱤᱵᱟᱹᱥᱤ ᱟᱨ ᱢᱩᱞᱵᱟᱥᱤ ᱴᱚᱴᱷᱟ ᱠᱚᱨᱮ᱾ ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾